ᱤᱫᱤ ᱢᱟᱲᱟᱝ ᱨᱮ, ᱟᱯᱮ ᱢᱟ ᱦᱟᱸᱜ ᱳᱰᱤᱥᱟ ᱯᱚᱱᱚᱛ ᱠᱟᱱ ᱛᱟᱵᱚᱱ ᱯᱮ, ᱟᱞᱮ ᱢᱟ ᱵᱮᱝᱜᱚᱞ᱾ ᱛᱚᱵᱮ ᱠᱟᱛᱷᱟ ᱛᱟᱞᱟᱨᱮ ᱠᱤᱪᱷᱩ ᱯᱷᱟᱨᱟᱠ ᱢᱮᱱᱟᱜ ᱟᱠᱟᱫ ᱛᱟᱵᱚᱱᱟ, ᱦᱮᱸ ᱥᱮ? ᱟᱨ ᱤᱧ ᱡᱟᱦᱟᱸ ᱡᱟᱭᱜᱟ ᱠᱷᱚᱱᱤᱧ ᱦᱮᱡ ᱟᱠᱟᱱᱟ, ᱤᱧ ᱟᱵᱟᱨ ᱮᱴᱟᱜ, ᱦᱟᱱᱟ ᱡᱷᱟᱲᱠᱷᱚᱸᱰ ᱥᱩᱨ ᱠᱟᱱ ᱛᱟᱵᱚᱱᱟ, ᱡᱟᱦᱟᱸ ᱫᱚ ᱟᱵᱚ ᱥᱟᱱᱛᱟᱲᱟᱜ ᱡᱟᱱᱟᱢ ᱫᱤᱥᱚᱢ ᱠᱚ ᱢᱮᱱ᱾ ᱟᱫᱚ ᱠᱟᱛᱷᱟ ᱨᱮᱜᱮ ᱱᱟᱥᱮᱱᱟᱜ ᱫᱚ ᱨᱟᱦᱟ ᱫᱚ ᱛᱟᱦᱮᱱ ᱜᱮᱭᱟ᱾ ᱟᱯᱮ ᱡᱮᱢᱚᱱ ᱱᱚᱛᱮ ᱩᱲᱤᱥᱥᱟ ᱫᱤᱥᱚᱢ ᱨᱮᱱ ᱫᱚ ᱠᱟᱛᱷᱟ ᱛᱟᱞᱟ ᱛᱟᱞᱟᱛᱮ ᱢᱤᱫ ᱵᱟᱨ ᱩᱲᱤᱭᱟᱹ ᱦᱚᱸᱯᱮ ᱞᱟᱹᱭ ᱛᱟᱵᱚᱱ ᱜᱮᱭᱟ, ᱦᱮᱸ ᱪᱮ? ᱵᱮᱝᱜᱚᱞ ᱨᱮᱱ ᱡᱮᱢᱚᱱ ᱢᱮᱱᱟᱜ ᱟᱠᱟᱫ ᱞᱮᱭᱟ, ᱟᱞᱮ ᱦᱚᱸ ᱠᱟᱛᱷᱟ ᱛᱟᱞᱟ ᱛᱟᱞᱟᱛᱮ ᱵᱟᱝᱞᱟ ᱞᱮ ᱞᱟᱹᱭᱟ᱾ ᱛᱚᱵᱮ ᱤᱧᱟᱹᱜ ᱫᱚ ᱟᱨᱚ ᱮᱴᱟᱜᱚᱜ ᱠᱟᱱ ᱛᱤᱧᱟᱹ, ᱤᱧ ᱫᱚ ᱡᱮᱦᱮᱛᱩ ᱡᱷᱟᱲᱠᱷᱚᱸᱰ ᱥᱩᱨ ᱨᱮᱱ ᱠᱟᱱ ᱛᱟᱵᱚᱱᱟ, ᱡᱟᱦᱟᱸ ᱫᱚ ᱫᱩᱢᱠᱟ ᱠᱚ ᱢᱮᱱᱮᱫ ᱠᱟᱱ᱾ ᱟᱫᱚ ᱚᱱᱛᱮᱱᱟᱜ ᱠᱤᱪᱷᱩ ᱜᱟᱱ ᱠᱟᱛᱷᱟ ᱢᱮᱱᱟᱜ ᱟᱠᱟᱫᱟ, ᱡᱟᱦᱟᱸ ᱫᱚ ᱱᱚᱛᱮᱧ ᱞᱟᱹᱭ ᱞᱮᱠᱷᱟᱱ ᱫᱚ ᱚᱱᱟ ᱫᱚ ᱟᱹᱰᱤ ᱵᱟᱹᱲᱤᱡ ᱵᱩᱡᱷᱟᱹᱜᱼᱟ᱾ ᱢᱤᱫᱴᱮᱱ ᱵᱤᱴᱤ ᱜᱤᱫᱽᱨᱟᱹ ᱟᱡ ᱟᱭᱳ ᱥᱟᱢᱟᱝ ᱨᱮ ᱚᱱᱟ ᱠᱚᱫᱚ ᱵᱟᱭ ᱟᱸᱡᱚᱢ ᱫᱟᱲᱮᱭᱟᱜᱼᱟ, ᱦᱮᱸ ᱪᱮ? ᱟᱨ ᱟᱯᱮ ᱥᱮᱱᱟᱜ ᱦᱚᱸ ᱠᱤᱪᱷᱩ ᱠᱟᱛᱷᱟ ᱢᱮᱱᱟᱜ ᱟᱠᱟᱫᱟ, ᱡᱩᱫᱤ ᱟᱞᱮ ᱥᱮᱫ ᱨᱮ ᱥᱮᱱ ᱠᱟᱛᱮ ᱯᱮ ᱞᱟᱹᱭ ᱠᱷᱟᱱ ᱚᱱᱟ ᱫᱚ ᱟᱞᱮ ᱞᱟᱡᱟᱣ ᱞᱮ ᱵᱩᱡᱷᱟᱹᱣᱟ, ᱦᱮᱸ ᱪᱮ? ᱟᱫᱚ ᱦᱮᱣᱟ ᱢᱚᱪᱟ ᱠᱟᱱ ᱛᱤᱧᱟ, ᱦᱮᱣᱟ ᱞᱩᱴᱤ ᱠᱟᱱ ᱛᱤᱧᱟ, ᱡᱩᱫᱤ ᱚᱱᱠᱟᱱᱟᱜ ᱡᱟᱦᱟᱸ ᱞᱮᱠᱟᱧ ᱞᱟᱹᱭ ᱯᱩᱪᱩᱡ ᱞᱮᱠᱷᱟᱱ ᱵᱟᱹᱲᱤᱡ ᱟᱞᱚᱯᱮ ᱢᱚᱱᱮᱭ ᱛᱤᱧᱟ᱾ ᱟᱨ ᱤᱪᱪᱷᱟᱹ ᱠᱟᱛᱮ ᱫᱚ ᱦᱟᱸᱜ ᱵᱟᱹᱧ ᱞᱟᱹᱭ ᱛᱟᱵᱚᱱᱟ, ᱪᱮᱫᱟᱜ ᱥᱮ ᱤᱧᱤᱧ ᱵᱟᱲᱟᱭ ᱜᱮᱭᱟ ᱚᱠᱟ ᱠᱚ ᱠᱟᱛᱷᱟ ᱵᱟᱝ ᱜᱟᱱᱚᱜᱼᱟ, ᱦᱮᱸ ᱪᱮ? ᱟᱫᱚ ᱚᱱᱮ ᱞᱟᱹᱭ ᱠᱮᱫ ᱞᱮᱠᱟ ᱦᱮᱣᱟ ᱢᱚᱪᱟ ᱦᱮᱣᱟ ᱞᱩᱴᱤ, ᱦᱮᱸ ᱪᱮ? ᱱᱟᱥᱮᱱᱟᱜ ᱡᱩᱫᱤ ᱦᱩᱭᱩᱜ ᱜᱮᱭᱟ, ᱢᱟᱹᱱᱢᱤ ᱫᱚ ᱵᱟᱵᱚᱱ ᱠᱷᱚᱡᱚᱜᱼᱟ ᱡᱮ ᱛᱟᱲᱟᱢ ᱛᱟᱲᱟᱢ ᱛᱤᱧ ᱛᱚᱦᱚᱫᱚᱜ ᱢᱟ, ᱦᱮᱸ ᱪᱮ? ᱪᱮᱫᱟᱜ ᱥᱮ ᱦᱟᱹᱥᱩᱣᱟ᱾ ᱟᱨ ᱤᱧ ᱦᱚᱸ ᱵᱟᱹᱧ ᱠᱷᱚᱡᱚᱜᱼᱟ ᱡᱮ ᱚᱱᱠᱟᱱᱟᱜ ᱤᱧ ᱞᱟᱹᱭ ᱢᱟ ᱡᱟᱛᱮ ᱵᱚᱱ ᱞᱟᱡᱟᱜ, ᱚᱱᱠᱟᱱᱟᱜ ᱫᱚ ᱦᱟᱸᱜ ᱵᱟᱹᱧ ᱞᱟᱹᱭᱟ, ᱦᱮᱸ ᱪᱮ? ᱛᱚᱵᱮ ᱱᱚᱰᱮ ᱡᱟᱦᱟᱸᱭ ᱠᱚᱢᱤᱴᱤ ᱫᱟᱫᱟ ᱛᱟᱠᱚ ᱢᱮᱱᱟᱜ ᱟᱠᱟᱫ ᱠᱚ, ᱩᱱᱠᱩ ᱠᱚ ᱢᱤᱛᱟᱹᱧ ᱠᱟᱱᱟ, "ᱵᱟᱹᱵᱩ ᱫᱟ, ᱠᱩᱲᱤ ᱥᱤᱝᱜᱟᱨ ᱠᱚᱫᱚ ᱵᱟᱢ ᱟᱹᱜᱩ ᱠᱚᱣᱟ?" ᱡᱚᱛᱚ ᱜᱤᱧ ᱟᱹᱜᱩ ᱠᱚᱛᱟ ᱵᱚᱱᱟ, ᱦᱮᱸ ᱪᱮ? ᱢᱤᱫᱴᱮᱱ ᱠᱚᱲᱟ, ᱢᱤᱫᱴᱮᱱ ᱠᱩᱲᱤ᱾ ᱟᱫᱚ ᱱᱤᱛᱚᱜ ᱡᱟᱦᱟᱸ ᱯᱨᱳᱜᱨᱟᱢ ᱠᱟᱱ ᱛᱟᱵᱚᱱᱟ, ᱱᱚᱣᱟ ᱫᱚᱠᱚ ᱢᱮᱱᱟ ᱰᱟᱺᱜᱩᱣᱟᱹ ᱟᱠᱷᱲᱟ ᱠᱟᱱᱟ ᱱᱤᱛᱚᱜ ᱫᱚ᱾ ᱢᱟᱱᱮ ᱡᱚᱛᱚ ᱜᱮ ᱦᱟᱸᱜ ᱥᱤᱝᱜᱮᱞ ᱥᱤᱝᱜᱮᱞ ᱠᱚ ᱦᱤᱡᱩᱜ ᱛᱟᱵᱚᱱᱟ᱾ ᱤᱱᱟᱹ ᱛᱟᱭᱚᱢ ᱡᱚᱠᱷᱚᱱ ᱦᱟᱸᱜ ᱰᱩᱭᱮᱴ ᱤᱧ ᱟᱹᱜᱩ ᱠᱚᱣᱟ, ᱚᱱᱟ ᱫᱚᱠᱚ ᱢᱮᱱᱟ ᱡᱩᱨᱤᱯᱟᱹᱨᱤ ᱟᱠᱷᱲᱟ᱾ ᱛᱚ ᱢᱟᱲᱟᱝ ᱫᱚ ᱰᱟᱺᱜᱩᱣᱟᱹ ᱟᱠᱷᱲᱟ ᱜᱮᱵᱚᱱ ᱧᱮᱞ ᱠᱟᱜ ᱞᱮᱜᱮ, ᱤᱱᱟᱹ ᱛᱟᱭᱚᱢ ᱦᱟᱸᱜ ᱡᱚᱛᱚᱧ ᱡᱩᱨᱤ ᱠᱚ ᱛᱟᱵᱚᱱᱟ᱾ ᱴᱷᱤᱠ ᱜᱮᱭᱟ? ᱛᱚᱵᱮ ᱫᱮᱞᱟ ᱵᱚᱱ ᱟᱞᱮ ᱱᱚᱣᱟ ᱡᱷᱟᱠᱟᱥ ᱥᱤᱝᱜᱟᱨ ᱢᱮᱱᱛᱮᱧ ᱟᱹᱜᱩᱭᱮ ᱠᱟᱱ, ᱚᱱᱮ ᱚᱠᱚᱭ ᱠᱚᱫᱚ ᱵᱟᱠᱚ ᱢᱮᱱᱟ ᱡᱮ ᱟᱹᱰᱤ ᱜᱮᱭ ᱪᱚᱨᱚᱠᱟ ᱥᱮ ᱟᱹᱰᱤ ᱜᱮᱭ ᱱᱟᱯᱟᱭᱟ, ᱵᱮᱝᱜᱚᱞ ᱨᱮᱫᱚ ᱠᱚ ᱢᱮᱱᱟ ᱟᱹᱰᱤ ᱜᱮᱭ ᱵᱷᱟᱹᱜᱤ᱾ ᱦᱮᱸ ᱪᱮ? ᱵᱮᱝᱜᱚᱞ ᱨᱮᱫᱚ ᱱᱤᱭᱟᱹ ᱦᱚᱸᱠᱚ ᱢᱮᱱᱟ, ᱫᱟᱫᱟ ᱨᱮᱱ ᱤᱨᱤᱞᱤᱧ ᱠᱩᱲᱤ ᱛᱟᱠᱚ ᱫᱚᱠᱚ ᱢᱮᱛᱟ ᱠᱚᱣᱟ ᱥᱟᱞᱤ᱾ ᱟᱨ ᱚᱱᱟ ᱛᱮᱜᱮ ᱛᱚ ᱟᱯᱮ ᱠᱚ ᱛᱟᱞᱟᱛᱮᱧ ᱟᱹᱜᱩᱭᱮ ᱠᱟᱱ ᱴᱩᱰᱩ ᱠᱩᱲᱤ ᱢᱟᱹᱭ ᱨᱟᱞᱤ᱾ ᱛᱚᱵᱮ ᱪᱚᱞᱚ ᱵᱚᱱ ᱢᱟᱹᱭ ᱨᱟᱞᱤᱭᱟᱜ ᱢᱤᱫ ᱵᱟᱨ ᱥᱮᱨᱮᱧ ᱛᱟᱞᱟ ᱛᱮᱜᱮ ᱵᱚᱱ ᱨᱟᱹᱥᱠᱟᱹᱭᱟ᱾